ᱜᱚᱝᱠᱮ ᱠᱚ, ᱴᱤᱵᱷᱤ ᱪᱮᱱᱮᱞ ᱵᱟᱞᱟ ᱫᱚᱠᱚ ᱦᱩᱭ ᱪᱟᱵᱟᱣ ᱟᱠᱟᱱᱟ ᱜᱩᱫᱤ ᱢᱤᱰᱤᱭᱟ, ᱟᱨ ᱥᱟᱱᱛᱟᱞ ᱱᱤᱭᱩᱡᱽ ᱵᱟᱞᱟ ᱫᱚᱠᱚ ᱦᱩᱭ ᱪᱟᱵᱟᱣ ᱟᱠᱟᱱᱟ ᱦᱟᱺᱰᱤ ᱢᱤᱰᱤᱭᱟ᱾ ᱚᱱᱟᱛᱮ ᱱᱩᱠᱩ ᱴᱷᱮᱡ ᱵᱟᱨᱭᱟ ᱱᱮᱛᱟ ᱜᱮ ᱢᱮᱱᱟᱜ ᱠᱤᱱᱟ᱾ ᱢᱤᱫᱴᱮᱡ ᱦᱩᱭᱱᱟ ᱥᱩᱨᱭᱟᱹ ᱥᱤᱝ ᱵᱮᱥᱨᱟ, ᱡᱟᱦᱟᱸ ᱫᱚ ᱞᱟᱹᱭᱚᱜ ᱟᱭ ᱨᱟᱭᱴᱟᱨ ᱦᱚᱸ ᱠᱟᱹᱱᱟᱹᱧ, ᱯᱷᱟᱭᱴᱟᱨ ᱦᱚᱸ ᱠᱟᱹᱱᱟᱹᱧ, ᱟᱨ ᱦᱟᱺᱰᱤ ᱨᱮᱭᱟᱜ ᱮ ᱯᱨᱚᱢᱳᱴᱟ, ᱟᱨ ᱥᱟᱱᱛᱟᱲ ᱥᱚᱢᱟᱡᱽ ᱚᱱᱟ ᱦᱟᱺᱰᱤ ᱛᱮ ᱧᱩ ᱵᱩᱞ ᱠᱟᱛᱮ ᱜᱩᱡᱩᱜ ᱯᱮ, ᱞᱚᱦᱚᱢᱚᱜ ᱯᱮ, ᱟᱨ ᱥᱠᱩᱞ ᱠᱚ ᱟᱞᱚ ᱯᱮ ᱪᱟᱞᱟᱜᱼᱟ, ᱜᱤᱫᱽᱨᱟᱹ ᱦᱚᱸ ᱟᱞᱚ ᱯᱮ ᱠᱩᱞ ᱠᱚᱣᱟ, ᱟᱨ ᱠᱟᱹᱴᱤᱡ ᱠᱟᱹᱴᱤᱡ ᱨᱮᱜᱮ ᱵᱟᱯᱞᱟ ᱠᱟᱠᱚ ᱯᱮ, ᱜᱤᱫᱽᱨᱟᱹ ᱜᱤᱫᱽᱨᱟᱹ ᱨᱮᱜᱮ ᱵᱟᱯᱞᱟ ᱠᱚᱯᱮ, ᱠᱩᱲᱤ ᱦᱚᱸ ᱠᱚᱲᱟ ᱦᱚᱸ᱾ ᱟᱨ ᱢᱤᱫᱴᱤᱡ ᱢᱮᱱᱟᱭᱟ ᱱᱟᱦᱟᱜ ᱱᱤᱛᱚᱜ ᱦᱟᱸᱜ, ᱢᱟᱱᱮ ᱱᱤᱛᱚᱜ ᱜᱮ ᱮᱱᱮ ᱩᱯᱮᱞ ᱜᱚᱫ ᱟᱠᱟᱱᱟ, ᱡᱟᱱᱟᱢ ᱫᱚ ᱵᱟᱝ, ᱮᱱᱮ ᱩᱯᱮᱞ ᱜᱚᱫ ᱟᱠᱟᱱᱟ᱾ ᱩᱱᱤᱭᱟᱜ ᱧᱩᱛᱩᱢ ᱫᱚ ᱥᱩᱨᱮᱥ ᱢᱩᱨᱢᱩ᱾ ᱩᱱᱤᱭ ᱢᱮᱱᱫᱟ ᱱᱟᱭᱤᱴ ᱢᱟᱱᱮ ᱯᱨᱳᱜᱨᱟᱢ ᱤᱧ ᱵᱚᱱᱫᱚᱭᱟ, ᱟᱨᱮ ᱢᱮᱱᱫᱟ ᱦᱟᱺᱰᱤ ᱯᱟᱹᱣᱨᱟᱹᱧ ᱵᱚᱱᱫᱚᱭᱟ᱾ ᱢᱮᱱᱠᱷᱟᱱ ᱵᱚᱱᱫᱚ ᱩᱛᱟᱹᱨ ᱫᱚ ᱵᱟᱝ, ᱢᱟᱱᱮ ᱚᱱᱮ ᱚᱲᱟᱜ ᱵᱷᱤᱛᱨᱤ ᱱᱟᱦᱟᱜ, ᱚᱲᱟᱜ ᱨᱮ ᱛᱟᱦᱮᱱ ᱠᱷᱟᱱ ᱦᱟᱸᱜ ᱚᱱᱟ ᱧᱩ ᱛᱮᱫᱚ ᱟᱯᱮ ᱫᱚ ᱚᱱᱮ ᱜᱩᱡᱩᱜᱚᱜ ᱯᱮ, ᱞᱚᱦᱚᱢᱚᱜ ᱯᱮ, ᱜᱤᱫᱽᱨᱟᱹ ᱠᱚ ᱧᱩ ᱵᱩᱞ ᱦᱚᱪᱚ ᱠᱚᱯᱮ, ᱜᱤᱫᱽᱨᱟᱹ ᱦᱚᱸ ᱪᱮᱯᱮᱡ ᱟᱠᱚ ᱯᱮ᱾ ᱚᱱᱟ ᱢᱟ ᱠᱷᱟᱹᱞᱤ ᱦᱟᱺᱰᱤ ᱟᱞᱚ ᱯᱮ ᱟᱹᱠᱷᱨᱤᱧᱟ, ᱦᱟᱹᱴᱭᱟᱹ ᱨᱮ ᱟᱞᱚ ᱯᱮ ᱟᱹᱠᱷᱨᱤᱧᱟ᱾ ᱚᱲᱟᱜ ᱨᱮᱫᱚ ᱧᱩ ᱜᱩᱡᱩᱜ ᱢᱮ, ᱚᱲᱟᱜ ᱨᱮᱫᱚ ᱟᱢ ᱧᱩ ᱧᱩ ᱛᱮ ᱰᱤᱝᱜᱽᱨᱟᱹᱜ ᱢᱮ, ᱟᱨ ᱧᱩ ᱧᱩ ᱛᱮ ᱟᱢᱨᱮᱱ ᱟᱭᱳ ᱦᱚᱸ ᱫᱤᱠᱩ ᱴᱷᱮᱡ ᱡᱟᱶᱟᱭ ᱦᱚᱪᱚᱭᱮ ᱢᱮ, ᱡᱚᱛᱚ ᱴᱷᱤᱠ ᱜᱮᱭᱟ ᱚᱲᱟᱜ ᱨᱮᱫᱚ, ᱢᱮᱱᱠᱷᱟᱱ ᱵᱟᱨᱦᱮ ᱨᱮᱫᱚ ᱟᱞᱚᱢ ᱟᱹᱠᱷᱨᱤᱧᱟ᱾ ᱱᱚᱜᱼᱚ ᱱᱚᱣᱟ ᱦᱩᱭᱱᱟ᱾ ᱛᱚ ᱚᱱᱟ ᱛᱮᱜᱮ ᱢᱟᱧ ᱢᱮᱱᱮᱫ ᱠᱟᱱ, ᱱᱩᱠᱩ ᱡᱟᱦᱟᱸ ᱢᱤᱰᱤᱭᱟ ᱵᱟᱞᱟ ᱢᱮᱱᱟᱜ ᱠᱚ ᱥᱟᱱᱛᱟᱞᱤ ᱨᱮᱱ, ᱡᱚᱛᱚ ᱠᱟᱱᱟ ᱠᱚ ᱦᱟᱺᱰᱤ ᱢᱤᱰᱤᱭᱟ, ᱦᱟᱺᱰᱤ ᱢᱤᱰᱤᱭᱟ ᱠᱟᱱᱟ ᱠᱚ ᱱᱩᱠᱩ ᱫᱚ᱾ ᱚᱱᱟᱛᱮ ᱠᱷᱟᱹᱞᱤ ᱦᱟᱺᱰᱤ ᱵᱟᱞᱟ ᱚᱠᱚᱭ ᱠᱚ, ᱢᱟᱱᱮ ᱦᱟᱺᱰᱤ ᱚᱠᱚᱭ ᱠᱚ ᱯᱨᱚᱢᱳᱴᱟ, ᱩᱱᱠᱩ ᱜᱮᱠᱚ ᱥᱟᱯᱳᱨᱴ ᱠᱚᱣᱟ᱾ ᱟᱨ ᱱᱩᱠᱩ ᱦᱟᱺᱰᱤ ᱢᱤᱰᱤᱭᱟ ᱵᱟᱞᱟ ᱠᱷᱚᱢᱚᱛᱟ ᱵᱟᱹᱱᱩᱜ ᱛᱟᱠᱚᱣᱟ ᱡᱮ ᱯᱟᱨᱢᱟᱱᱮᱱᱴ ᱥᱚᱞᱩᱥᱚᱱ ᱚᱠᱚᱭ ᱴᱷᱮᱡ ᱢᱮᱱᱟᱜᱼᱟ᱾ ᱥᱩᱨᱮᱥ ᱢᱩᱨᱢᱩ ᱴᱷᱮᱡ ᱫᱚ ᱯᱟᱨᱢᱟᱱᱮᱱᱴ ᱥᱚᱞᱩᱥᱚᱱ ᱫᱚ ᱵᱟᱹᱱᱩᱜᱼᱟ, ᱠᱟᱨᱚᱱ ᱩᱱᱤ ᱫᱚ ᱯᱟᱨᱢᱟᱱᱮᱱᱴ ᱥᱚᱞᱩᱥᱚᱱ ᱫᱚ ᱵᱟᱭ ᱢᱮᱱᱮᱜᱼᱟ᱾ ᱠᱟᱨᱚᱱ ᱩᱱᱤ ᱫᱚᱭ ᱢᱮᱱᱫᱟ ᱠᱷᱟᱹᱞᱤ ᱦᱟᱹᱴᱭᱟᱹ ᱨᱮ ᱟᱞᱚᱯᱮ ᱟᱹᱠᱷᱨᱤᱧᱟ, ᱚᱲᱟᱜ ᱨᱮᱫᱚ ᱧᱩ ᱜᱩᱡᱩᱜᱚᱜ ᱯᱮ, ᱞᱚᱦᱚᱢᱚᱜ ᱯᱮ, ᱵᱮᱰᱚᱵᱟᱝ ᱯᱮ ᱡᱟᱦᱟᱸ ᱞᱮᱠᱟᱭᱮᱱ ᱨᱮ, ᱱᱚᱣᱟᱭ ᱢᱮᱱᱫᱟ᱾ ᱟᱨ ᱯᱟᱨᱢᱟᱱᱮᱱᱴ ᱥᱚᱞᱩᱥᱚᱱ ᱱᱩᱭ ᱴᱷᱮᱡ ᱵᱟᱹᱱᱩᱜᱼᱟ᱾ ᱮᱡᱮᱱᱰᱟ ᱫᱚ ᱴᱷᱤᱠ ᱜᱮᱛᱟᱭᱟ, ᱢᱮᱱᱠᱷᱟᱱ ᱯᱟᱨᱢᱟᱱᱮᱱᱴ ᱥᱚᱞᱩᱥᱚᱱ ᱵᱟᱹᱱᱩᱜ ᱛᱟᱭᱟ᱾ ᱟᱨ ᱱᱩᱭᱟᱜ ᱰᱟᱦᱟᱨ ᱛᱮ ᱚᱠᱚᱭ ᱠᱚᱯᱮ ᱪᱟᱞᱟᱜ ᱠᱟᱱ, ᱚᱠᱚᱭ ᱠᱚᱯᱮ ᱛᱟᱲᱟᱢᱮᱫ ᱠᱟᱱ, ᱟᱯᱮ ᱫᱚ ᱠᱷᱟᱹᱞᱤ ᱫᱤᱱ ᱯᱮ ᱵᱚᱨᱵᱟᱫᱟ, ᱟᱯᱮᱭᱟᱜ ᱴᱟᱭᱤᱢ ᱯᱮ ᱵᱚᱨᱵᱟᱫᱟ᱾ ᱟᱨ ᱢᱩᱪᱟᱹᱫ ᱨᱮ ᱱᱩᱭ 2026 ᱦᱤᱡᱩᱜ ᱛᱮᱜᱮ ᱥᱩᱨᱮᱥ ᱢᱩᱨᱢᱩ ᱦᱚᱸᱭ ᱪᱟᱵᱟᱜᱼᱟ᱾ ᱠᱟᱨᱚᱱ ᱱᱩᱭ ᱢᱟ ᱵᱷᱳᱴ ᱢᱟᱭ ᱮᱢᱮᱫ ᱠᱟᱱ, ᱱᱩᱭ ᱦᱮᱢᱚᱱᱛ ᱥᱚᱨᱮᱱ ᱮ ᱮᱢᱟᱭ ᱠᱟᱱᱟ ᱵᱷᱳᱴ᱾ ᱟᱨ ᱡᱷᱟᱲᱠᱷᱚᱸᱰ ᱨᱮ ᱵᱷᱳᱴ ᱮᱢᱚᱜ ᱥᱚᱢᱚᱭ ᱪᱟᱞᱟᱜ ᱢᱮᱥᱮ, ᱧᱟᱢᱮ ᱦᱟᱺᱰᱤ ᱯᱟᱹᱣᱨᱟᱹ ᱟᱨ ᱰᱟᱝᱨᱟ ᱡᱤᱞ ᱟᱨ ᱥᱩᱠᱨᱤ ᱡᱤᱞ ᱵᱟᱝᱠᱷᱟᱡ ᱵᱟᱭ ᱵᱩᱡᱷᱟᱹᱣᱟ᱾ ᱪᱟᱞᱟᱣ ᱞᱟᱜᱟᱜ ᱢᱮᱥᱮ ᱤᱞᱮᱠᱥᱚᱱ ᱨᱮ, ᱥᱩᱨᱮᱥ ᱢᱩᱨᱢᱩ, ᱟᱢ ᱢᱟᱢ ᱵᱟᱰᱟᱭ ᱜᱮ᱾ ᱟᱨᱮ, ᱯᱟᱨᱢᱟᱱᱮᱱᱴ ᱥᱚᱞᱩᱥᱚᱱ ᱫᱚ ᱚᱠᱚᱭ ᱴᱷᱮᱡ ᱢᱮᱱᱟᱜᱼᱟ? ᱯᱟᱨᱢᱟᱱᱮᱱᱴ ᱥᱚᱞᱩᱥᱚᱱ ᱥᱟᱞᱠᱷᱟᱱ ᱢᱩᱨᱢᱩ ᱴᱷᱮᱡ ᱢᱮᱱᱟᱜᱼᱟ᱾ ᱫᱩ ᱪᱟᱞᱟᱜ ᱯᱮ, ᱠᱩᱞᱤᱭᱮ ᱯᱮ᱾ ᱢᱮᱱᱠᱷᱟᱱ ᱱᱩᱠᱩ ᱦᱟᱺᱰᱤ ᱢᱤᱰᱤᱭᱟ ᱵᱟᱞᱟ, ᱥᱟᱱᱛᱟᱞ ᱱᱤᱭᱩᱡᱽ ᱵᱟᱞᱟ ᱱᱩᱠᱩ, ᱥᱟᱱᱛᱟᱞ ᱡᱟᱦᱟᱸ ᱱᱤᱭᱩᱡᱽ ᱵᱟᱞᱟ ᱦᱮᱱᱟᱜ ᱠᱚ, ᱮᱠᱮᱱ ᱦᱟᱺᱰᱤ ᱢᱤᱰᱤᱭᱟ ᱠᱟᱱᱟ ᱠᱚ᱾ ᱩᱱᱤ ᱥᱟᱞᱠᱷᱟᱱ ᱢᱩᱨᱢᱩ ᱴᱷᱮᱱ ᱪᱟᱞᱟᱜ ᱨᱮᱭᱟᱜ ᱫᱟᱲᱮ ᱜᱮ ᱵᱟᱹᱱᱩᱜ ᱛᱟᱠᱚᱣᱟ, ᱥᱟᱦᱚᱥ ᱦᱚᱸ ᱵᱟᱹᱱᱩᱜ ᱛᱟᱠᱚᱣᱟ, ᱠᱩᱞᱤ ᱨᱮᱭᱟᱜ ᱥᱟᱦᱚᱥ ᱦᱚᱸ ᱵᱟᱹᱱᱩᱜ ᱛᱟᱠᱚᱣᱟ, ᱠᱟᱨᱚᱱ ᱩᱱᱤ ᱴᱷᱮᱱ ᱯᱟᱨᱢᱟᱱᱮᱱᱴ ᱥᱚᱞᱩᱥᱚᱱ ᱢᱮᱱᱟᱜ, ᱚᱱᱟᱛᱮ ᱥᱟᱦᱚᱥ ᱵᱟᱝ ᱠᱩᱞᱟᱹᱜ ᱛᱟᱠᱚᱣᱟ ᱱᱩᱠᱩ ᱦᱟᱺᱰᱤ ᱢᱤᱰᱤᱭᱟᱣᱟᱜ᱾ ᱟᱨᱮ ᱩᱱᱤ ᱞᱟᱹᱭ ᱠᱚ ᱠᱟᱱᱟ, ᱥᱟᱱᱛᱟᱲᱮ ᱞᱟᱹᱭ ᱠᱚ ᱠᱟᱱᱟ ᱡᱮ ᱯᱟᱨᱢᱟᱱᱮᱱᱴ ᱥᱚᱞᱩᱥᱚᱱ ᱫᱚ ᱦᱩᱭᱩᱜᱚᱜ ᱠᱟᱱᱟ ᱡᱮ ᱡᱟᱱᱟᱢ ᱠᱷᱚᱱ ᱜᱩᱡᱩᱜ ᱫᱷᱟᱹᱨᱤᱡ ᱵᱮᱨᱮᱞ ᱫᱟᱜ ᱛᱮ ᱵᱚᱸᱜᱟᱜ ᱢᱮ᱾ ᱱᱚᱣᱟ ᱦᱩᱭᱱᱟ ᱯᱟᱨᱢᱟᱱᱮᱱᱴ ᱥᱚᱞᱩᱥᱚᱱ᱾ ᱟᱢ ᱠᱩᱥᱤᱣᱟᱭᱟᱢ ᱵᱟᱢ ᱠᱩᱥᱤᱣᱟᱭᱟ ᱚᱱᱟ ᱫᱚ ᱟᱢᱟᱜ ᱵᱮᱯᱟᱨ, ᱢᱮᱱᱠᱷᱟᱱ ᱥᱚᱞᱩᱥᱚᱱ ᱞᱮᱠᱟᱛᱮᱢ ᱧᱮᱞ ᱞᱮᱠᱷᱟᱱ ᱦᱟᱺᱰᱤ ᱪᱟᱵᱟ ᱨᱮᱭᱟᱜ ᱱᱚᱣᱟ ᱠᱟᱱ ᱜᱮᱭᱟ ᱯᱟᱨᱢᱟᱱᱮᱱᱴ ᱥᱚᱞᱩᱥᱚᱱ ᱫᱚ᱾ ᱠᱟᱨᱚᱱ ᱩᱱᱤ ᱦᱚᱲ ᱡᱩᱫᱤ ᱵᱚᱸᱜᱟ ᱦᱚᱸᱭ ᱮᱢᱟᱭᱟ ᱵᱮᱨᱮᱞ ᱫᱟᱜ, ᱛᱟᱦᱞᱮ ᱟᱡ ᱦᱚᱸ ᱵᱟᱭ ᱧᱩᱭᱟ᱾ ᱟᱨ ᱚᱠᱚᱭ ᱦᱚᱲ ᱦᱟᱺᱰᱤ ᱮᱢᱟᱭᱟ ᱟᱡ ᱨᱮᱱ ᱵᱚᱸᱜᱟ, ᱩᱱᱤ ᱦᱚᱲ ᱫᱚ ᱪᱮᱫ ᱧᱩᱧᱩ ᱫᱚᱭ ᱵᱟᱹᱜᱤᱭᱟ? ᱮᱭᱟ, ᱥᱩᱨᱮᱥ ᱢᱩᱨᱢᱩ ᱨᱮᱱ ᱟᱡ ᱵᱟᱵᱟ ᱠᱩᱞᱤᱭᱮ ᱯᱮ, ᱩᱱᱤ ᱫᱚᱭ ᱵᱟᱰᱟᱭᱟ ᱴᱷᱤᱠ ᱡᱮ ᱦᱟᱺᱰᱤ ᱨᱮᱭᱟᱜ ᱱᱤᱥᱟᱹ ᱫᱚ ᱪᱮᱫ ᱞᱮᱠᱟᱱᱟ᱾ ᱮᱭᱟ, ᱢᱤᱫ ᱜᱤᱞᱟᱹᱥᱮᱢ ᱧᱩ ᱞᱮᱠᱷᱟᱱ ᱟᱨ ᱢᱤᱫ ᱜᱤᱞᱟᱹᱥ ᱧᱩᱧᱩ ᱥᱟᱱᱟᱣᱟ, ᱟᱨ ᱢᱤᱫ ᱜᱤᱞᱟᱹᱥᱮᱢ ᱧᱩ ᱞᱮᱠᱷᱟᱱ ᱵᱟᱨ ᱟᱨᱦᱚᱸ ᱧᱩᱧᱩ ᱥᱟᱱᱟᱣᱟ, ᱟᱨᱦᱚᱸ ᱱᱟᱥᱮᱭᱟᱜ ᱧᱩᱧᱩ ᱥᱟᱱᱟᱣᱟ᱾ ᱪᱟᱠᱷᱱᱟ ᱛᱟᱦᱮᱱ ᱠᱷᱟᱱ ᱢᱟ ᱛᱤᱱᱟᱹᱜ ᱵᱟᱹᱴᱤᱢ ᱧᱩᱭᱟ, ᱛᱤᱱᱟᱹᱜ ᱜᱤᱞᱟᱹᱥᱮᱢ ᱧᱩᱭᱟ, ᱛᱤᱱᱟᱹᱜ ᱰᱨᱟᱢᱮᱢ ᱧᱩ ᱚᱴᱟᱝᱟᱢ, ᱚᱱᱟ ᱢᱟ ᱢᱮᱱ ᱛᱮᱜᱮ ᱢᱩᱥᱠᱤᱞ᱾ ᱚᱱᱟ ᱫᱚ ᱥᱩᱨᱮᱥ ᱫᱚ ᱵᱟᱭ ᱞᱟᱹᱭ ᱫᱟᱲᱮᱭᱟᱜᱼᱟ, ᱥᱩᱨᱮᱥ ᱟᱡ ᱵᱟᱵᱟ ᱠᱩᱞᱤᱭᱮ ᱯᱮ᱾ ᱢᱤᱫ ᱫᱤᱱ ᱜᱟᱱ ᱤᱱᱴᱟᱨᱵᱷᱤᱭᱩ ᱞᱟᱜᱟᱭᱮ ᱯᱮ ᱥᱮ, ᱛᱤᱱᱟᱹᱜ ᱜᱟᱱ ᱦᱟᱺᱰᱤ ᱢᱤᱰᱤᱭᱟ ᱵᱟᱞᱟ ᱢᱮᱱᱟᱜ ᱯᱮᱭᱟ, ᱦᱟᱺᱰᱤ ᱢᱤᱰᱤᱭᱟ ᱵᱟᱞᱟᱧ ᱢᱮᱛᱟ ᱯᱮ ᱠᱟᱱᱟ, ᱪᱮᱞᱮᱧᱡᱽ ᱮᱫ ᱯᱮᱭᱟᱹᱧ, ᱦᱳᱭ, ᱤᱧ ᱪᱮᱞᱮᱧᱡᱽ ᱮᱫ ᱯᱮᱭᱟ, ᱥᱩᱨᱮᱥ ᱢᱩᱨᱢᱩ ᱨᱮᱱ ᱟᱡ ᱵᱟᱵᱟ ᱠᱩᱞᱤ ᱞᱮᱜᱟ ᱞᱮᱯᱮ, ᱤᱱᱴᱟᱨᱵᱷᱤᱭᱩ ᱞᱮᱜᱟ ᱞᱮᱯᱮ, ᱧᱮᱞᱟᱯᱮ ᱟᱥᱚᱞ ᱠᱷᱟᱡ ᱟᱥᱚᱞ ᱠᱟᱛᱷᱟ ᱩᱰᱩᱠᱚᱜᱼᱟ᱾ ᱟᱫᱚ ᱡᱟᱭᱦᱳᱠ, ᱯᱟᱨᱢᱟᱱᱮᱱᱴ ᱥᱚᱞᱩᱥᱚᱱ ᱫᱚ ᱥᱟᱞᱠᱷᱟᱱ ᱢᱩᱨᱢᱩ ᱴᱷᱮᱡ ᱜᱮ ᱢᱮᱱᱟᱜᱼᱟ, ᱥᱩᱨᱮᱥ ᱢᱩᱨᱢᱩ ᱴᱷᱮᱡ ᱫᱚ ᱵᱟᱹᱱᱩᱜᱼᱟ᱾ ᱢᱟᱱᱮ ᱥᱟᱞᱠᱷᱟᱱ ᱢᱩᱨᱢᱩᱧ ᱢᱮᱱ ᱞᱮᱠᱷᱟᱡ ᱜᱮᱠᱚ ᱢᱮᱱᱟ ᱱᱩᱭ ᱮᱲᱤᱡ ᱫᱚ ᱥᱮᱸᱜᱮᱞ, ᱢᱟᱱᱮ ᱥᱟᱞᱠᱷᱟᱱ ᱢᱩᱨᱢᱩ ᱨᱮᱱ ᱮᱡᱮᱱᱴ ᱠᱟᱱᱟᱭ ᱥᱮ ᱥᱟᱞᱠᱷᱟᱱ ᱢᱩᱨᱢᱩ ᱨᱮᱱ ᱦᱚᱲ ᱠᱟᱱᱟᱭ᱾ ᱮᱭᱟ, ᱚᱱᱟ ᱠᱟᱛᱷᱟ ᱫᱚ ᱵᱟᱝ ᱠᱟᱱᱟ᱾ ᱥᱟᱹᱨᱤᱭᱟᱜ ᱠᱟᱛᱷᱟ ᱚᱠᱟᱴᱟᱜ ᱠᱟᱱᱟ ᱚᱱᱟᱜᱮ ᱟᱯᱮ ᱴᱷᱮᱱ ᱤᱧ ᱥᱚᱫᱚᱨ ᱮᱫᱟ᱾ ᱱᱚᱝᱠᱟ ᱜᱮ ᱧᱮᱞ ᱛᱟᱵᱚ ᱯᱮ ᱯᱷᱮᱥᱵᱩᱠ ᱨᱮᱦᱚᱸ ᱟᱨ ᱤᱭᱩᱴᱤᱭᱩᱵ ᱨᱮᱦᱚᱸ ᱪᱟᱞᱟᱜ ᱛᱟᱵᱚ ᱯᱮ᱾ ᱡᱚᱦᱟᱨ᱾